ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱟᱨ ᱢᱤᱫᱴᱟᱝ ᱵᱞᱚᱜ ᱨᱮ ᱟᱯᱮ ᱥᱟᱱᱟᱢ ᱦᱚᱲ ᱥᱟᱹᱜᱩᱱ ᱫᱟᱨᱟᱢᱮᱫ ᱯᱮᱭᱟᱹᱧ, ᱤᱧ ᱜᱮ ᱨᱟᱡᱮᱥ ᱵᱮᱥᱨᱟ᱾ ᱛᱚ ᱛᱮᱦᱮᱧᱟᱜ ᱵᱞᱚᱜ ᱫᱚ ᱠᱟᱱᱟ ᱱᱚᱛᱮ ᱯᱷᱟᱛᱮᱯᱩᱨ, ᱡᱟᱢᱛᱚᱲᱟ ᱯᱷᱟᱛᱮᱯᱩᱨ ᱨᱮ ᱥᱮᱫ ᱞᱮ ᱦᱮᱡ ᱟᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱢᱤᱫᱴᱮᱱ ᱱᱚᱣᱟ ᱢᱤᱴᱤᱝ ᱦᱟᱸᱜ ᱦᱮᱱᱟᱜᱼᱟ᱾ ᱛᱚ ᱱᱚᱰᱮ ᱩᱱᱤ ᱫᱩᱲᱩᱵ ᱟᱠᱟᱱᱟ, ᱩᱱᱤ ᱡᱮᱞᱟ ᱚᱫᱽᱫᱷᱚᱠᱥ ᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮ, ᱚᱸᱰᱮ ᱫᱩᱲᱩᱵ ᱟᱠᱟᱱᱟ᱾ ᱛᱚ ᱩᱱᱤ ᱛᱷᱚᱲᱟ ᱵᱚᱱ ᱧᱮᱞᱮᱭᱟ᱾ ᱩᱱᱤ ᱯᱷᱳᱱ ᱫᱟ, ᱩᱱᱤ ᱫᱚ ᱡᱮᱞᱟ ᱚᱫᱽᱫᱷᱚᱠᱥ ᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮ᱾ ᱯᱷᱳᱱ ᱵᱤᱡᱤ ᱨᱮ ᱦᱮᱱᱟᱭᱟ᱾ ᱚᱸᱰᱮ ᱡᱚᱠᱷᱚᱱ ᱵᱚᱱ ᱢᱤᱴᱤᱝᱟ, ᱢᱤᱴᱤᱝ ᱟᱠᱚ ᱩᱱ ᱜᱷᱟᱹᱲᱤᱡ ᱱᱟᱦᱟᱜ ᱩᱫᱩᱜ ᱟᱵᱚᱱᱟ᱾ ᱛᱚ ᱮᱱᱠᱷᱟᱡ ᱪᱟᱞᱟᱣ ᱞᱮᱱ ᱜᱮᱞᱮ ᱚᱱᱟ ᱟᱹᱛᱩ ᱡᱟᱦᱟᱸ ᱴᱷᱮᱡ ᱞᱮ ᱢᱤᱴᱤᱝᱚᱜ ᱠᱟᱱᱟ, ᱭᱟ ᱞᱮ ᱢᱤᱴᱤᱝᱟ ᱚᱸᱰᱮ ᱦᱟᱸᱜ᱾ ᱟᱹᱛᱩ ᱧᱩᱛᱩᱢ ᱦᱚᱸ ᱢᱚᱡᱽ ᱛᱮ ᱤᱧ ᱫᱚ ᱦᱟᱸᱜ ᱵᱟᱹᱧ ᱵᱟᱰᱟᱭ ᱟᱠᱟᱫᱟ, ᱱᱩᱭ ᱫᱚ ᱵᱟᱰᱟᱭ ᱜᱮᱭᱟ, ᱠᱩᱞᱤ ᱧᱚᱜᱮᱭᱟᱹᱧ ᱱᱟᱦᱟᱜ᱾ ᱛᱚ ᱮᱱᱠᱷᱟᱡ ᱞᱟᱦᱟ ᱥᱮᱫ ᱤᱧ ᱪᱟᱞᱟᱣ ᱞᱮᱱ ᱜᱮ, ᱟᱨᱦᱚᱸ ᱦᱮᱱᱟᱜ ᱠᱚᱣᱟ ᱱᱮᱛᱟ ᱠᱚ ᱚᱸᱰᱮ᱾ ᱜᱟᱛᱮ ᱠᱚ, ᱱᱚᱜᱼᱚᱭ ᱤᱧ ᱪᱟᱞᱟᱜ ᱠᱟᱱᱟ ᱚᱸᱰᱮ ᱡᱟᱦᱟᱸ ᱴᱷᱮᱡ ᱠᱚ ᱢᱤᱴᱤᱝ ᱠᱟᱱᱟ, ᱚᱸᱰᱮ ᱛᱷᱚᱲᱟ ᱵᱚᱱ ᱠᱩᱞᱤ ᱧᱚᱜᱮᱭᱟ ᱪᱮᱫ ᱞᱮᱠᱟ ᱠᱚ ᱢᱤᱴᱤᱝ ᱠᱟᱱᱟ᱾ ᱩᱱᱤ ᱢᱟᱹᱡᱷᱤ ᱠᱟᱱ ᱛᱟᱵᱚᱱᱟ᱾ ᱟᱨ ᱱᱚᱜᱼᱚᱭ ᱱᱚᱸᱰᱮ ᱪᱟᱞᱟᱜ ᱠᱟᱱ ᱛᱟᱵᱚᱱᱟ᱾ ᱦᱮᱸ, ᱛᱚ ᱱᱚᱜᱼᱚᱭ ᱱᱚᱝᱠᱟᱛᱮ ᱰᱟᱦᱟᱨ ᱦᱮᱱᱟᱜᱼᱟ, ᱱᱚᱣᱟ ᱤᱭᱟᱹ ᱛᱮᱜᱮ, ᱵᱤᱨ ᱵᱤᱨ ᱛᱮᱜᱮ᱾ ᱚᱱᱛᱮ ᱫᱚ ᱜᱟᱹᱰᱤ ᱤᱫᱤ ᱵᱟᱝ ᱜᱟᱱᱚᱜ ᱠᱟᱱᱟ᱾ ᱟᱨᱤᱧ ᱤᱭᱟᱹ ᱠᱟᱫᱟ, ᱱᱩᱠᱩ ᱤᱭᱟᱹ ᱠᱚ ᱤᱫᱤ ᱠᱟᱫᱟ, ᱢᱟᱱᱮ ᱜᱟᱹᱰᱤ ᱫᱚ ᱚᱱᱛᱮ ᱢᱳᱲ ᱨᱮᱠᱚ ᱤᱭᱟᱹ ᱟᱹᱜᱩᱭᱮᱫᱟ ᱠᱚ ᱦᱟᱸᱜ᱾ ᱟᱫᱚ ᱤᱧ ᱥᱚᱨᱴᱠᱟᱴ ᱛᱮ ᱱᱚᱝᱠᱟ ᱛᱤᱧ ᱪᱟᱞᱟᱣ ᱞᱟᱦᱟ ᱦᱚᱫᱚᱜ ᱠᱟᱱᱟ, ᱛᱟᱠᱤ ᱵᱚᱞᱮ ᱱᱚᱣᱟ ᱨᱮ ᱩᱫᱩᱜ ᱟᱵᱚᱱᱟ, ᱚᱱᱟᱛᱤᱧ ᱞᱟᱦᱟᱜ ᱠᱟᱱᱟ᱾ ᱦᱳᱭ, ᱟᱫᱚ ᱟᱪᱪᱷᱟ, ᱴᱷᱤᱠ ᱜᱮᱭᱟ, ᱤᱧ ᱪᱟᱞᱟᱣ ᱥᱮᱴᱮᱨᱚᱜ ᱠᱟᱱ ᱛᱟᱵᱚᱱᱟ ᱦᱟᱸᱜ᱾ ᱦᱮᱸ, ᱛᱚ ᱦᱟᱸᱰᱮ ᱦᱟᱸᱰᱮ ᱵᱟᱨᱭᱟ ᱯᱮᱭᱟᱧ ᱧᱮᱞ ᱧᱟᱢᱮᱫ ᱠᱚᱣᱟ ᱱᱟᱦᱟᱜ, ᱩᱱᱠᱩᱧ ᱠᱩᱞᱤ ᱠᱚᱣᱟ ᱟᱨ ᱚᱠᱟ ᱥᱮᱫ ᱰᱟᱦᱟᱨ ᱦᱮᱱᱟᱜᱼᱟ, ᱛᱚᱧ ᱪᱟᱞᱟᱜ ᱠᱟᱱᱟ ᱦᱟᱸᱜ᱾ ᱦᱮᱸ, ᱱᱚᱜᱼᱚᱭ ᱤᱧ ᱦᱮᱡ ᱥᱮᱴᱮᱨ ᱮᱱᱟ᱾ ᱛᱚ ᱱᱚᱰᱮ ᱪᱮᱫ ᱵᱮᱴᱷᱮᱠ ᱠᱚ ᱫᱚᱦᱚ ᱞᱮᱫᱟ, ᱛᱚ ᱱᱩᱭ ᱜᱮᱵᱚᱱ ᱠᱩᱞᱤᱭᱮᱭᱟ᱾ ᱧᱩᱛᱩᱢ ᱫᱚ ᱪᱮᱫ ᱛᱟᱢ ᱦᱳ? ᱵᱟᱹᱵᱩᱫᱷᱚᱱ ᱥᱚᱨᱮᱱ᱾ ᱵᱟᱹᱵᱩᱫᱷᱚᱱ ᱥᱚᱨᱮᱱ᱾ ᱛᱚ ᱱᱩᱭ ᱵᱚᱱ ᱠᱩᱞᱤ ᱧᱚᱜᱮᱭᱟ᱾ ᱛᱚ ᱢᱟ ᱛᱚᱵᱮ ᱞᱟᱹᱭ ᱛᱟᱵᱚᱱ ᱢᱮ, ᱱᱚᱰᱮ ᱫᱚ ᱪᱮᱫ ᱨᱮᱭᱟᱜ ᱢᱤᱴᱤᱝ ᱠᱮᱫᱟ? ᱚ, ᱢᱟ ᱛᱤᱱᱟᱹᱜ ᱵᱚᱱ ᱦᱮᱡ ᱡᱟᱨᱣᱟ ᱟᱠᱟᱱ ᱥᱮᱸᱜᱮᱞ ᱥᱮᱱᱟᱯᱚᱛᱤ ᱥᱟᱱᱟᱢ ᱡᱚᱛᱚ ᱜᱮ ᱵᱚᱞᱮ ᱤᱧ ᱥᱮᱫ ᱠᱷᱚᱱ ᱟᱹᱰᱤ ᱟᱹᱰᱤ ᱢᱟᱱᱚᱛ ᱡᱚᱦᱟᱨ᱾ ᱟᱫᱚ ᱛᱮᱦᱮᱧ ᱱᱚᱜᱼᱚᱭ 11 ᱛᱟᱹᱨᱤᱠᱷ ᱠᱟᱱᱟ᱾ ᱟᱫᱚ ᱱᱚᱜᱼᱚᱭ 15 ᱛᱟᱹᱨᱤᱠᱷ ᱵᱟᱠᱷᱨᱟ ᱛᱮ ᱚᱠᱟ ᱵᱚᱱ ᱤᱭᱟᱹ ᱟᱠᱟᱫ, ᱫᱤᱱ ᱵᱚᱱ ᱫᱚᱦᱚ ᱜᱚᱴᱟ ᱟᱠᱟᱫ, ᱚᱱᱟ ᱠᱚ ᱥᱟᱨᱱᱟ ᱫᱷᱚᱨᱚᱢ ᱵᱟᱠᱷᱨᱟ ᱛᱮᱜᱮ᱾ ᱟᱫᱚ ᱮᱱ ᱦᱤᱞᱳᱜ ᱚᱠᱟ ᱢᱟᱱᱮ ᱡᱟᱢ ᱵᱚᱱ ᱫᱚᱦᱚᱭᱮᱫ ᱠᱟᱱ, ᱨᱳᱰ ᱡᱟᱢ, ᱚᱱᱟ ᱠᱚ ᱵᱟᱠᱷᱨᱟ ᱛᱮᱜᱮ ᱛᱮᱦᱮᱧ ᱱᱚᱰᱮ ᱵᱚᱱ ᱫᱩ ᱫᱮᱞᱟᱣ ᱟᱠᱟᱫ ᱵᱚᱱᱟ᱾ ᱟᱨ ᱱᱚᱣᱟ ᱵᱚᱱ ᱱᱮᱰᱟ ᱜᱚᱴᱟᱭᱮᱫᱟ, ᱡᱮᱢᱚᱱ ᱮᱱ ᱦᱤᱞᱳᱜ ᱫᱚ ᱯᱩᱨᱟᱹ ᱠᱮ ᱯᱩᱨᱟᱹ ᱵᱚᱞᱮ ᱦᱚᱲ ᱵᱚᱱ ᱡᱩᱢᱤᱫᱚᱜᱼᱟ ᱟᱨ ᱜᱟᱹᱰᱤ ᱵᱚᱱ ᱡᱟᱢᱟ᱾ ᱟᱨ ᱩᱱᱠᱩ ᱵᱤᱨᱳᱫᱷᱤ ᱚᱠᱚᱭ ᱫᱚ ᱠᱚ ᱨᱚᱢᱚᱱ ᱟᱪᱷᱚᱨ ᱠᱚ ᱢᱮᱱᱮᱫ ᱠᱟᱱ, ᱩᱱᱠᱩ ᱠᱚᱣᱟᱜ ᱯᱩᱛᱞᱟᱹ ᱵᱚᱱ ᱡᱮᱨᱮᱫᱟ᱾ ᱟᱫᱚ ᱢᱟ ᱡᱚᱛᱚ ᱜᱮ ᱵᱚᱞᱮ ᱤᱧ ᱥᱮᱫ ᱠᱷᱚᱡ ᱢᱟ ᱟᱹᱰᱤ ᱢᱟᱱᱚᱛ ᱡᱚᱦᱟᱨ᱾ ᱡᱚᱛᱚ ᱜᱮ ᱡᱚᱛᱚ ᱢᱤᱫ ᱦᱚᱲ ᱠᱷᱚᱡ ᱯᱮ ᱦᱚᱲ ᱠᱚᱛᱮ ᱵᱚᱱ ᱟᱹᱜᱩ ᱡᱟᱨᱣᱟ ᱠᱚᱣᱟ ᱟᱨ ᱮᱱ ᱦᱤᱞᱳᱜ ᱫᱚᱵᱚᱱ ᱞᱟᱹᱜᱤᱭᱟᱹ ᱯᱟᱲᱟ ᱨᱮᱵᱚᱱ ᱛᱟᱦᱮᱱᱟ, ᱠᱟᱹᱢᱤ ᱦᱚᱨᱟ ᱨᱮᱵᱚᱱ ᱛᱟᱦᱮᱱᱟ᱾ ᱢᱟ ᱤᱱᱟᱹ ᱠᱟᱛᱮ ᱡᱚᱦᱟᱨ᱾